ᱟᱨ ᱡᱚᱭ ᱢᱩᱞ ᱱᱤᱵᱟᱥᱤ, ᱡᱚᱭ ᱟᱹᱫᱤᱵᱟᱹᱥᱤ, ᱡᱚᱭ ᱥᱚᱝᱵᱤᱫᱷᱟᱱ᱾ ᱛᱚ ᱛᱮᱦᱮᱧ ᱯᱨᱚᱛᱷᱚᱢ ᱫᱚ ᱥᱟᱶᱛᱟ ᱥᱟᱜᱟᱲ ᱤᱭᱩᱴᱩᱵᱟᱨ ᱭᱟ ᱛᱚ ᱤᱭᱩᱴᱩᱵᱽ ᱪᱮᱱᱮᱞ ᱦᱳᱞᱰᱟᱨ ᱦᱚᱸᱞᱤᱧ ᱥᱟᱨᱦᱟᱣᱮᱭᱟ ᱟᱹᱞᱤᱧᱟᱜ ᱵᱤᱥᱚᱭ ᱵᱚᱥᱛᱩ ᱫᱚᱦᱚ ᱞᱟᱹᱜᱤᱫ, ᱱᱚᱪᱮᱛ ᱟᱹᱞᱤᱧᱟᱜ ᱵᱤᱪᱟᱹᱨ ᱫᱷᱟᱨᱟ ᱫᱚᱦᱚᱭ ᱞᱟᱹᱜᱤᱫ, ᱞᱚᱠᱚ ᱥᱟᱢᱱᱟ ᱛᱮ, ᱞᱚᱠᱚ ᱞᱚᱪᱚᱱ ᱛᱮ ᱟᱹᱜᱩᱭ ᱞᱟᱹᱜᱤᱫ ᱢᱤᱫᱴᱟᱝ ᱯᱞᱟᱴᱯᱷᱚᱨᱢ ᱠᱤᱱ ᱮᱢ ᱟᱠᱟᱣᱟᱫ ᱞᱤᱧᱟ᱾ ᱛᱚ ᱚᱱᱟ ᱠᱷᱟᱹᱛᱤᱨ ᱟᱹᱰᱤ ᱟᱹᱰᱤᱧ ᱥᱟᱨᱦᱟᱣ ᱠᱤᱱᱟ᱾ ᱟᱨ ᱥᱟᱨᱦᱟᱣ ᱯᱚᱨᱮᱛᱮ ᱛᱮᱦᱮᱧᱟᱜ ᱡᱟᱦᱟᱸ ᱱᱟᱜ ᱵᱤᱥᱚᱭ ᱵᱚᱥᱛᱩ ᱢᱮᱱᱟᱜᱼᱟ, ᱚᱱᱟ ᱪᱮᱛᱟᱱ ᱛᱮ ᱢᱤᱫ ᱵᱟᱨ ᱯᱚᱫ ᱠᱟᱛᱷᱟ ᱫᱚᱦᱚ ᱞᱟᱹᱜᱤᱫ ᱤᱧ ᱨᱤᱠᱟᱹᱭᱟ᱾ ᱛᱚ ᱱᱤᱛᱚᱜ ᱜᱚᱨᱢᱟ ᱜᱚᱨᱚᱢ ᱧᱮᱞ ᱞᱮᱠᱷᱟᱱ ᱫᱚ ᱡᱟᱹᱥᱛᱤ ᱠᱟᱛᱮ ᱟᱹᱫᱤᱵᱟᱹᱥᱤ ᱡᱚᱢᱤ ᱡᱟᱦᱟᱸ ᱠᱮᱵᱤᱱᱮᱴ ᱨᱮ ᱵᱟᱠᱚ ᱵᱚᱫᱚᱞ ᱪᱷᱚᱫᱚᱞ ᱟᱠᱟᱫ ᱛᱟᱵᱚᱱᱟ, ᱪᱷᱮᱲᱪᱷᱟᱲ ᱵᱟᱭ ᱦᱩᱭ ᱟᱠᱟᱱᱟ, ᱚᱱᱟ ᱪᱮᱛᱟᱱ ᱛᱮᱜᱮ ᱟᱹᱞᱤᱧᱟᱜ ᱵᱮᱠᱛᱤᱜᱚᱛᱚ ᱢᱚᱛᱟᱢᱚᱛ ᱪᱮᱫ ᱞᱤᱧ ᱫᱚᱦᱚᱭᱟ᱾ ᱛᱚ ᱯᱨᱚᱛᱷᱚᱢᱮ ᱛᱚ ᱟᱵᱚ ᱵᱚᱱ ᱧᱮᱞᱟ ᱡᱮ TSC ᱨᱮ ᱡᱟᱦᱟᱸ ᱱᱟᱦᱟᱜ ᱠᱚ ᱯᱨᱚᱥᱛᱟᱵ ᱠᱚ ᱮᱢ ᱠᱮᱫ ᱛᱟᱵᱚᱱᱟ ᱡᱮ ᱵᱟᱝᱟ ᱱᱚᱣᱟ ᱟᱹᱫᱤᱵᱟᱹᱥᱤᱭᱟᱜ ᱡᱚᱢᱤ ᱡᱟᱭᱜᱟ ᱚᱱᱟ ᱟᱹᱫᱤᱵᱟᱹᱥᱤ ᱦᱚᱸᱠᱚ ᱠᱤᱨᱤᱧ ᱫᱟᱲᱮᱭᱟᱜ ᱢᱟ ᱢᱮᱱᱛᱮ, ᱟᱨ ᱦᱳᱭ ᱚᱱᱟ ᱡᱚᱛᱚᱣᱟᱜ ᱠᱮᱲᱟ ᱵᱤᱠᱟ ᱦᱩᱭᱩᱜ ᱢᱟ ᱢᱮᱱᱛᱮ᱾ ᱟᱨ TSC ᱨᱮ ᱡᱟᱦᱟᱸ ᱛᱤᱱᱟᱹᱜ ᱢᱮᱢᱵᱚᱨ ᱠᱚ, ᱥᱚᱫᱚᱥᱥᱚ ᱠᱚ, ᱥᱚᱫᱚᱥᱥᱟ ᱠᱚ ᱢᱮᱱᱟᱜ ᱠᱚᱣᱟ, ᱡᱚᱛᱚ ᱦᱚᱲ ᱜᱮ ᱚᱱᱟ ᱫᱚ ᱥᱚᱦᱚᱢᱚᱛᱤ ᱠᱚ ᱮᱢ ᱠᱮᱫ ᱛᱮ ᱥᱚᱨᱠᱟᱨ ᱴᱷᱮᱱ ᱟᱠᱚ ᱠᱚ ᱯᱨᱚᱥᱛᱟᱵ ᱠᱚ ᱮᱢ ᱠᱮᱜᱼᱟ ᱡᱮ ᱵᱟᱝᱟ ᱱᱚᱣᱟ ᱟᱞᱮ ᱞᱮ ᱟᱹᱫᱤᱵᱟᱹᱥᱤ ᱨᱮᱱ ᱯᱨᱚᱛᱤᱱᱤᱫᱷᱤ ᱦᱤᱥᱟᱹᱵ ᱛᱮ ᱱᱚᱣᱟ ᱞᱮ ᱠᱷᱚᱡᱚᱜ ᱠᱟᱱᱟ ᱟᱨ ᱠᱚᱨᱟᱣ ᱟᱞᱮ ᱯᱮ᱾ ᱛᱚ ᱱᱚᱣᱟ ᱢᱟ ᱨᱟᱛᱟᱨᱟᱛᱤ ᱱᱟᱦᱟᱜ ᱠᱚ ᱠᱚᱨᱟᱣ ᱠᱮᱜᱼᱟ, ᱵᱟᱠᱷᱟᱱ ᱫᱚ ᱠᱷᱩᱵ ᱨᱟᱛᱟᱨᱟᱛᱤ ᱵᱟᱝ ᱨᱮᱦᱚᱸ ᱥᱩᱫᱷᱟ ᱱᱚᱣᱟ ᱠᱚᱨᱟᱣ ᱞᱟᱹᱜᱤᱫ ᱫᱚ ᱠᱷᱩᱵ ᱜᱟᱱ ᱥᱚᱢᱚᱭ ᱫᱚ ᱵᱟᱠᱚ ᱤᱫᱤ ᱟᱠᱟᱫᱼᱟ᱾ ᱛᱚ ᱢᱤᱫᱴᱟᱝ ᱡᱤᱱᱤᱥ ᱦᱚᱸᱵᱚᱱ ᱧᱮᱞᱟ, ᱡᱩᱫᱤ ᱱᱩᱠᱩ ᱡᱟᱦᱟᱸ ᱱᱟᱦᱟᱜ ᱵᱷᱟᱨᱚᱛ ᱥᱚᱨᱠᱟᱨᱟᱜ, ᱵᱷᱟᱨᱚᱛ ᱥᱚᱨᱠᱟᱨ ᱦᱳ ᱭᱟ ᱳᱰᱤᱥᱟ ᱥᱚᱨᱠᱟᱨ ᱦᱳ, ᱱᱩᱠᱤᱱ ᱮᱠᱢᱟᱛᱨᱚ ᱡᱩᱠᱛᱤ ᱱᱚᱰᱮ ᱠᱤᱱ ᱩᱯᱚᱥᱛᱷᱟᱯᱚᱱᱮᱜᱼᱟ, ᱡᱮᱦᱮᱛᱩ ᱟᱹᱫᱤᱵᱟᱹᱥᱤᱭᱟᱜ ᱡᱚᱢᱤ ᱠᱤᱬᱟ ᱵᱤᱠᱟ ᱵᱟᱭ ᱦᱩᱭ ᱫᱟᱲᱮᱭᱟᱜ ᱠᱟᱱ ᱠᱷᱟᱹᱛᱤᱨ ᱟᱹᱫᱤᱵᱟᱹᱥᱤ ᱠᱚᱣᱟᱜ ᱩᱱᱱᱚᱛᱤ ᱵᱟ ᱵᱤᱠᱟᱥ ᱨᱮ ᱯᱨᱚᱛᱤᱵᱚᱱᱫᱷᱚᱠ ᱟᱠᱟᱱᱟ᱾ ᱛᱚ 1950 ᱠᱷᱚᱱ ᱡᱟᱦᱟᱱᱟᱜ ᱥᱤᱰᱩᱞ 5, ᱚᱱᱩᱥᱩᱪᱤ 5 ᱵᱚᱱ ᱢᱮᱱᱮᱜᱼᱟ, ᱛᱚ ᱱᱚᱣᱟ ᱞᱟᱹᱜᱩ ᱞᱟᱹᱜᱤᱫ ᱫᱚ ᱚᱠᱟ ᱯᱟᱦᱴᱟ ᱠᱷᱚᱱᱟᱜ ᱵᱟᱵᱚ ᱯᱨᱚᱭᱟᱥᱮᱜᱼᱟ, ᱵᱟᱵᱚ ᱪᱮᱥᱴᱟᱭᱮᱜᱼᱟ᱾ ᱟᱨ ᱯᱨᱚᱛᱷᱚᱢᱮ ᱛᱚ ᱦᱩᱱᱟᱹᱝ ᱱᱚᱣᱟ ᱠᱟᱛᱷᱟ ᱞᱤᱧ ᱢᱮᱱᱟ ᱡᱮ ᱥᱤᱰᱩᱞ 5 ᱯᱨᱚᱛᱷᱚᱢ ᱠᱚ ᱞᱟᱹᱜᱩ ᱵᱤᱰᱟᱹᱣ ᱞᱮᱢᱟ, ᱟᱨ ᱚᱱᱟ ᱟᱫᱷᱟᱨ ᱛᱮ ᱰᱮᱵᱷᱞᱚᱯᱢᱮᱱᱴ ᱦᱩᱭᱩᱜ ᱠᱟᱱᱟ ᱪᱮ ᱵᱟᱭ ᱦᱩᱭᱩᱜ ᱠᱟᱱᱟ, ᱟᱨ ᱚᱱᱟ ᱵᱟᱫᱮ ᱛᱮ ᱱᱟᱦᱟᱜ ᱛᱟᱭᱚᱢ ᱫᱚᱠᱚ ᱱᱚᱝᱠᱟᱭ ᱢᱟ᱾ ᱟᱨ ᱫᱤᱛᱤᱭᱚ ᱠᱟᱛᱷᱟ ᱦᱩᱭᱮᱱᱟ ᱡᱮ ᱱᱚᱣᱟ ᱢᱟ TSC, tribal ᱟᱰᱵᱷᱟᱭᱡᱚᱨᱤ ᱠᱟᱣᱩᱱᱥᱤᱞ ᱠᱟᱱᱟ ᱛᱟᱵᱚᱱ, ᱚᱸᱰᱮ ᱠᱷᱚᱱ ᱧᱩᱛᱩᱢ ᱠᱷᱚᱱ ᱡᱚᱲᱚ ᱡᱚᱲᱚ ᱫᱷᱚᱨᱟᱜ ᱠᱟᱱᱟ ᱡᱮ ᱱᱚᱣᱟ ᱫᱚ ᱴᱨᱟᱭᱵᱟᱞ ᱠᱚᱣᱟᱜ ᱠᱟᱱᱟ᱾ ᱡᱩᱫᱤ ᱴᱨᱟᱭᱵᱟᱞ ᱠᱚᱣᱟᱜ ᱠᱟᱱᱟ, ᱮᱱᱠᱷᱟᱱ ᱢᱟᱱᱭᱚᱵᱚᱨ ᱳᱰᱤᱥᱟ ᱨᱮ ᱢᱩᱠᱷᱭᱚᱢᱚᱱᱛᱨᱤ ᱱᱚᱰᱮ ᱫᱚ ᱪᱮᱫ ᱠᱷᱟᱹᱛᱤᱨ ᱟᱡ ᱫᱚ ᱢᱮᱱᱟᱜ ᱟᱠᱟᱫ ᱫᱮ ᱱᱟᱦᱟᱜ ᱪᱮᱭᱟᱨᱯᱟᱨᱥᱚᱱ ᱞᱮᱠᱟ? ᱤᱧ ᱡᱟᱦᱟᱸ ᱛᱤᱱᱟᱹᱜ ᱤᱧ ᱵᱟᱰᱟᱭ ᱟᱠᱟᱫ, ᱱᱩᱭ ᱢᱟ ᱯᱷᱚᱨᱮᱱ ᱰᱤᱜᱽᱨᱤ ᱦᱳᱞᱰᱟᱨ ᱠᱟᱱᱟᱭ ᱱᱟᱦᱟᱜ ᱱᱚᱵᱤᱱ ᱯᱚᱴᱱᱟᱭᱮᱠ ᱢᱟ ᱛᱟᱵᱚᱱ᱾ ᱛᱚ ᱩᱱᱤ ᱯᱷᱚᱨᱮᱱ ᱰᱤᱜᱽᱨᱤ ᱨᱮ ᱚᱞ ᱠᱟᱛᱮ ᱡᱟᱦᱟᱸ ᱢᱤᱫᱴᱟᱝ ᱤᱝᱞᱤᱥ ᱛᱮ ᱚᱞᱚᱜᱚᱜ ᱠᱟᱱᱟ ᱴᱨᱟᱭᱵᱟᱞ ᱮᱰᱵᱷᱟᱭᱡᱟᱨᱤ ᱠᱟᱣᱩᱱᱥᱤᱞ, ᱛᱚ ᱱᱚᱰᱮ ᱟᱡ ᱪᱮᱫ ᱞᱮᱠᱟᱨᱮ, ᱟᱡ ᱢᱟ ᱴᱨᱟᱭᱵᱟᱞ ᱢᱟᱭ ᱵᱟᱝ ᱠᱟᱱᱟ, ᱛᱚᱛᱷᱟᱯᱤ ᱴᱨᱟᱭᱵᱟᱞ ᱠᱚᱣᱟᱜ ᱢᱤᱫᱴᱟᱝ ᱡᱟᱦᱟᱸ ᱚᱨᱜᱟᱱᱟᱭᱡᱮᱥᱚᱱ ᱢᱮᱱᱟᱜ ᱟᱠᱟᱫ, ᱵᱟᱠᱷᱟᱱ ᱠᱟᱣᱩᱱᱥᱤᱞ ᱵᱟ ᱠᱚᱢᱤᱴᱤ ᱢᱮᱱᱟᱜ ᱟᱠᱟᱫ, ᱚᱸᱰᱮ ᱫᱚ ᱟᱡ ᱫᱚ ᱪᱮᱫ ᱮ ᱪᱤᱠᱟᱹᱭᱟ? ᱫᱤᱛᱤᱭᱚ ᱠᱟᱛᱷᱟ, ᱱᱩᱠᱩ ᱡᱮ ᱠᱚ ᱵᱚᱫᱚᱞ ᱠᱮᱜᱼᱟ ᱱᱟᱦᱟᱜ ᱛᱟᱵᱚᱱ, ᱵᱟᱠᱷᱟᱱ ᱵᱚᱫᱚᱞ ᱞᱟᱹᱜᱤᱫ ᱠᱚ ᱯᱨᱚᱭᱟᱥᱮᱜᱼᱟ, ᱛᱚ ᱚᱱᱟ ᱱᱟᱦᱟᱜ ᱠᱮᱵᱤᱱᱮᱴ ᱨᱮᱠᱚ ᱩᱯᱚᱥᱛᱷᱟᱯᱚᱱ ᱠᱚᱣᱟ, ᱵᱚᱫᱚᱞ ᱯᱩᱬᱤ ᱨᱟᱛᱟᱨᱟᱛᱤ ᱟᱨᱦᱚᱸ ᱠᱚ ᱵᱮᱱ ᱜᱚᱫ ᱠᱮᱜᱼᱟ, ᱢᱟᱱᱮ ᱥᱛᱷᱚᱜᱤᱛᱚ, ᱥᱴᱮ ᱟᱠᱟᱜᱼᱟ ᱱᱟᱦᱟᱜ ᱠᱚ᱾ ᱟᱨ ᱥᱴᱮ ᱫᱚ ᱱᱟᱦᱟᱜ ᱟᱵᱚᱭᱤᱡ ᱱᱟᱦᱟᱜ ᱢᱟᱱᱱᱚᱵᱚᱨ ᱢᱚᱱᱛᱨᱤ ᱛᱟᱵᱚᱱ ᱥᱩᱫᱟᱢ ᱢᱟᱨᱰᱤ, ᱡᱟᱦᱟᱸ ᱪᱮ ᱫᱤᱜᱽᱜᱚᱡᱽ ᱱᱮᱛᱟ ᱢᱮᱱᱛᱮ ᱱᱟᱦᱟᱜ ᱵᱚ ᱢᱟᱱᱟᱣᱮ ᱠᱟᱱᱟ᱾ ᱛᱚ ᱱᱚᱰᱮ ᱢᱤᱫᱴᱟᱝ ᱠᱩᱠᱞᱤ ᱦᱤᱡᱩᱜᱼᱟ, ᱡᱩᱫᱤ ᱥᱩᱫᱟᱢ ᱢᱟᱨᱰᱤ ᱱᱚᱣᱟ ᱡᱤᱱᱤᱥᱴᱟ ᱟᱡ ᱨᱮ ᱨᱮᱵᱮᱱ ᱵᱟᱹᱱᱩᱜ ᱮᱭᱟ, ᱡᱮᱛᱮ ᱵᱮᱲᱮ ᱯᱨᱚᱥᱛᱟᱵ ᱠᱚ ᱮᱢᱮᱜᱼᱟ, ᱯᱨᱚᱥᱛᱟᱵ ᱡᱟᱦᱟᱸ ᱨᱮᱠᱚ ᱨᱮᱠᱚᱢᱮᱱᱰ, ᱡᱟᱦᱟᱸ ᱨᱮᱠᱚ ᱨᱮᱠᱚᱢᱮᱱᱰ ᱞᱮᱜᱼᱟ, ᱚᱱᱟ ᱪᱤᱴᱷᱤ ᱨᱮᱫᱚ, ᱚᱱᱟ ᱫᱚᱨᱠᱷᱟᱥᱛᱚ ᱨᱮᱫᱚ ᱥᱟᱭᱤᱱ ᱞᱮᱜᱼᱟ ᱪᱮ ᱵᱟᱝᱟ? ᱱᱤᱦᱟᱹᱛᱤ ᱥᱟᱭᱤᱱ ᱠᱟᱜ ᱜᱮᱭᱟᱭ᱾ ᱡᱩᱫᱤ ᱯᱨᱚᱥᱛᱟᱵ ᱨᱮ ᱱᱤᱦᱟᱹᱛᱤ ᱥᱟᱭᱤᱱ ᱟᱠᱟᱫ, ᱟᱨᱦᱚᱸ ᱛᱚᱵᱮ ᱪᱮᱫ ᱞᱮᱠᱟᱨᱮ ᱟᱡ ᱨᱟᱛᱟᱨᱟᱛᱤ ᱵᱚᱫᱚᱞᱮᱜᱼᱟᱭ? ᱛᱟᱨ ᱢᱟᱱᱮ ᱱᱚᱰᱮ ᱫᱚ ᱥᱚᱨᱠᱟᱨ ᱦᱚᱸ ᱱᱚᱣᱟᱭ ᱪᱟᱦᱟᱣᱮᱜᱼᱟ ᱡᱮ ᱵᱟᱝᱟ, ᱥᱩᱫᱟᱹᱢ ᱢᱟᱨᱰᱤᱭᱟᱜ ᱫᱚᱵᱫᱚᱵᱟ ᱟᱵᱚ ᱠᱚ ᱥᱟᱢᱱᱟ ᱨᱮ ᱩᱯᱚᱥᱛᱷᱟᱯᱚᱱᱮᱜᱼᱟᱭ᱾ ᱵᱟᱲᱟᱭᱟ ᱱᱟᱦᱟᱜ ᱠᱚ ᱥᱚᱨᱠᱟᱨ ᱢᱟ ᱡᱮ ᱵᱟᱝ ᱱᱚᱣᱟ ᱱᱤᱦᱟᱹᱛᱤ ᱠᱚ ᱵᱤᱨᱳᱫᱟ ᱱᱟᱦᱟᱜ, ᱩᱱᱟᱹᱜ ᱞᱟᱜᱮ ᱢᱟ ᱵᱟᱠᱚ ᱟᱲᱟᱜᱟ᱾ ᱮᱱᱠᱷᱟᱱ ᱱᱩᱠᱩ ᱢᱟᱫᱽᱫᱷᱚᱢ ᱛᱮ ᱯᱨᱚᱥᱛᱟᱵ ᱛᱮᱵᱚᱱ ᱧᱩᱨ ᱦᱚᱪᱚᱭᱮᱭᱟ, ᱯᱨᱚᱥᱛᱟᱵ ᱵᱚ ᱮᱢ ᱦᱚᱪᱚ ᱠᱚᱣᱟ, ᱟᱨ ᱱᱟᱹᱠᱩ ᱱᱩᱭ ᱢᱟᱫᱽᱫᱷᱚᱢ ᱛᱮ ᱚᱱᱟ ᱵᱚᱱ ᱫᱟᱵᱟᱣ ᱦᱚᱪᱚᱭᱟ, ᱮᱱᱠᱷᱟᱱ ᱫᱚ ᱥᱩᱫᱟᱹᱢ ᱢᱟᱨᱰᱤᱭᱟᱜ ᱟᱡᱟᱜ ᱠᱟᱹᱴᱤᱡ ᱤᱢᱮᱡᱽ ᱟᱹᱫᱤᱵᱟᱹᱥᱤ ᱪᱮᱛᱟᱱ ᱨᱮ ᱠᱟᱹᱴᱤᱡ ᱦᱟᱭᱞᱟᱭᱤᱴ ᱧᱚᱜᱚᱜᱼᱟ᱾ ᱟᱨ ᱡᱩᱫᱤ ᱵᱟᱥᱛᱚᱵ ᱨᱮ ᱥᱩᱫᱟᱹᱢ ᱢᱟᱨᱰᱤ ᱱᱚᱣᱟ ᱨᱮ ᱨᱟᱹᱡᱤ ᱵᱟᱹᱱᱩᱜ ᱮ ᱛᱟᱦᱮᱱᱚᱜ, ᱪᱮᱫᱟᱜ ᱟᱡ ᱯᱨᱚᱥᱛᱟᱵ ᱞᱮᱴᱚᱨ ᱨᱮ ᱵᱟ ᱯᱨᱚᱥᱛᱟᱵ ᱫᱚᱨᱠᱷᱟᱥᱛᱚ ᱨᱮ ᱥᱤᱜᱽᱱᱮᱪᱟᱨ ᱠᱮᱜᱼᱟᱭ? ᱚᱱᱟ ᱢᱟ ᱦᱩᱱᱟᱹᱝ ᱯᱨᱚᱥᱛᱟᱵ ᱫᱚᱨᱠᱷᱟᱥᱛᱚ ᱨᱮᱦᱚᱸᱭ ᱥᱤᱜᱽᱱᱮᱪᱟᱨ ᱟᱠᱟᱫᱼᱟ, ᱩᱯᱚᱨ ᱥᱮ ᱚᱱᱟ ᱵᱮᱱ, ᱚᱱᱟ ᱥᱛᱷᱚᱜᱤᱛ ᱞᱟᱹᱜᱤᱫ ᱦᱚᱸ ᱟᱡ ᱥᱚᱨᱠᱟᱨ ᱴᱷᱮᱱᱮ ᱫᱟᱹᱵᱤ ᱠᱮᱜᱼᱟ᱾ ᱟᱨ ᱟᱡᱟᱜ ᱴᱩᱭᱴᱟᱨ ᱛᱮ ᱢᱟᱫᱽᱫᱷᱚᱢ ᱛᱮ ᱦᱮᱡ ᱮᱱᱟ ᱡᱮ ᱵᱟᱝᱟ, ᱱᱚᱣᱟ ᱫᱚᱞᱮ ᱣᱤᱛᱷᱦᱮᱞᱰ ᱠᱮᱜᱼᱟ, ᱥᱛᱷᱚᱜᱤᱛᱚ ᱠᱮᱜᱼᱟ ᱞᱮ᱾ ᱮᱱᱠᱷᱟᱱ ᱱᱚᱣᱟ ᱡᱤᱱᱤᱥᱴᱟ ᱚᱱᱟ ᱩᱱᱟᱹᱜ ᱦᱚᱡᱚᱢᱚᱜ ᱞᱮᱠᱟ ᱵᱟ ᱥᱟᱹᱦᱤ ᱡᱤᱱᱤᱥᱴᱟ ᱵᱟᱭ ᱫᱷᱚᱨᱟᱜ ᱠᱟᱱᱟ᱾ ᱟᱨ ᱴᱤᱮᱥᱥᱤ ᱫᱚ ᱚᱱᱮ ᱵᱚᱱ ᱢᱮᱱ ᱠᱮᱫ ᱞᱮᱠᱟ, ᱡᱩᱫᱤ ᱦᱩᱱᱟᱹᱝᱚᱜ ᱴᱤᱮᱥᱥᱤ ᱵᱟᱝ ᱠᱟᱛᱮ, ᱴᱤᱮᱥᱥᱤ ᱡᱟᱦᱟᱸ ᱞᱮᱠᱟ ᱥᱚᱝᱵᱤᱫᱷᱟᱱ ᱨᱮ ᱢᱮᱱᱟᱜᱼᱟ, ᱡᱟᱦᱟᱸ ᱥᱯᱤᱨᱤᱪᱩᱣᱟᱞ ᱵᱟ ᱥᱯᱤᱨᱤᱴ ᱤᱫᱤ ᱠᱟᱛᱮ ᱴᱤᱮᱥᱥᱤ ᱠᱚ ᱰᱮᱵᱷᱞᱚᱯ ᱞᱟᱜᱼᱟ, ᱚᱱᱟ ᱟᱫᱷᱟᱨ ᱛᱮ ᱡᱩᱫᱤ ᱦᱩᱱᱟᱹᱝ ᱮ ᱠᱟᱹᱢᱤᱭᱟ, ᱮᱱᱠᱷᱟᱱ ᱫᱚ ᱛᱮᱦᱮᱧ ᱫᱚ ᱟᱹᱫᱤᱵᱟᱹᱥᱤ ᱠᱚᱣᱟᱜ ᱫᱚ ᱠᱳᱭ ᱫᱤᱠᱠᱚᱛ ᱵᱟᱭ ᱦᱩᱭᱩᱜᱼᱟ᱾ ᱛᱚ ᱚᱠᱚᱭ ᱦᱚᱸ ᱟᱵᱚᱨᱮᱱ ᱡᱟᱦᱟᱸ ᱛᱤᱱᱟᱹᱜ ᱱᱮᱛᱟ ᱢᱚᱱᱛᱨᱤ ᱠᱚ ᱱᱟᱦᱟᱜ ᱢᱮᱱᱟᱜ ᱟᱠᱟᱫ ᱠᱚ ᱛᱟᱵᱚᱱᱟ, ᱚᱠᱚᱭ ᱦᱚᱸ ᱥᱤᱰᱩᱞ 5 ᱠᱟᱛᱷᱟ ᱫᱚ ᱵᱟᱠᱚ ᱢᱮᱱᱮᱜᱼᱟ, ᱠᱮᱵᱚᱞ ᱱᱚᱣᱟ ᱨᱮᱫᱚ ᱠᱚ ᱤᱭᱟᱹ ᱠᱮᱫᱟ᱾ ᱫᱤᱛᱤᱭᱚ ᱠᱟᱛᱷᱟ ᱦᱩᱭᱱᱟ, ᱱᱚᱰᱮ ᱮᱠᱟ ᱱᱟᱦᱟᱜ ᱡᱮ ᱱᱚᱵᱤᱱ ᱯᱚᱴᱱᱟᱭᱮᱠ ᱪᱮ ᱵᱤᱡᱮᱰᱤ ᱥᱚᱨᱠᱟᱨ ᱮᱱᱟᱝ ᱫᱳᱥᱤ ᱢᱮᱱᱟᱜᱼᱟ, ᱚᱱᱠᱟ ᱠᱟᱛᱷᱟ ᱫᱚ ᱵᱟᱝᱟ᱾ ᱡᱟᱦᱟᱸ ᱛᱤᱱᱟᱹᱜ ᱠᱚᱝᱜᱨᱮᱥ ᱦᱚᱸ ᱱᱚᱣᱟ ᱪᱮᱛᱟᱱ ᱛᱮ ᱵᱟᱭ ᱵᱤᱨᱳᱫ ᱟᱠᱟᱫᱼᱟ, ᱛᱟᱨ ᱢᱟᱱᱮ ᱠᱚᱝᱜᱨᱮᱥ ᱦᱚᱸ ᱵᱷᱤᱛᱨᱤ ᱯᱟᱦᱴᱟ ᱠᱷᱚᱱᱮ ᱥᱟᱯᱳᱨᱴ ᱟᱠᱟᱫᱮᱭᱟ᱾ ᱵᱤᱡᱮᱯᱤ ᱢᱮᱱᱟᱭᱟ, ᱵᱤᱡᱮᱯᱤ ᱦᱚᱸ ᱱᱚᱣᱟ ᱵᱟᱭ ᱵᱤᱨᱳᱫ ᱟᱠᱟᱫᱼᱟ, ᱵᱤᱡᱮᱯᱤ ᱨᱮᱱ ᱠᱳᱱᱳᱥᱤ ᱟᱠᱚ ᱯᱨᱚᱵᱚᱠᱛᱟ ᱦᱚᱸ ᱵᱟᱠᱚ ᱢᱮᱱ ᱟᱠᱟᱫᱼᱟ᱾ ᱚᱨᱛᱷᱟᱛ ᱵᱤᱡᱮᱯᱤ ᱦᱚᱸ ᱢᱤᱞᱤ ᱵᱷᱚᱜᱚᱛ ᱚᱱᱟ ᱯᱚᱨᱫᱟ ᱯᱚᱪᱷᱚ ᱨᱮ ᱛᱟᱦᱮᱸ ᱠᱟᱛᱮ ᱫᱚ ᱱᱚᱣᱟ ᱠᱟᱹᱢᱤ ᱨᱮ ᱥᱟᱢᱤᱞ ᱢᱮᱱᱟᱭ ᱜᱮᱭᱟ᱾ ᱟᱯ ᱦᱚᱸ ᱱᱤᱛᱚᱜ ᱡᱩᱫᱤ ᱵᱚᱱ ᱢᱮᱱᱟ, ᱟᱢ ᱟᱫᱢᱤ ᱯᱟᱨᱴᱤ ᱱᱟᱦᱟᱜ ᱡᱟᱦᱟᱸ ᱠᱮᱡᱨᱤᱣᱟᱞᱟᱜ, ᱩᱱᱤ ᱦᱚᱸ ᱱᱚᱣᱟ ᱵᱷᱤᱛᱤᱨ ᱨᱮ ᱢᱮᱱᱟᱭ ᱜᱮᱭᱟ᱾ ᱪᱮᱫᱟᱜ ᱥᱮ ᱱᱚᱣᱟ ᱨᱮᱭᱟᱜ ᱯᱨᱚᱛᱤᱠᱨᱤᱭᱟ ᱵᱟᱭ ᱮᱢ ᱟᱠᱟᱫ ᱱᱤᱛ ᱫᱷᱟᱹᱵᱤᱡ ᱛᱮ᱾ ᱵᱟᱝᱠᱷᱟᱱ ᱢᱟ ᱱᱤᱛᱚᱜ ᱡᱩᱫᱤ ᱵᱚᱱ ᱧᱮᱞᱟ ᱡᱮ ᱵᱟᱝᱟ ᱵᱤᱡᱮᱰᱤ, ᱚᱯᱳᱡᱤᱥᱚᱱ ᱯᱟᱨᱴᱤ ᱵᱟ ᱵᱤᱨᱳᱫᱷᱤ ᱯᱟᱨᱴᱤ ᱫᱚ ᱚᱠᱚᱭ ᱠᱟᱱᱟ? ᱵᱤᱡᱮᱯᱤ᱾ ᱩᱱᱤ ᱢᱟ ᱯᱨᱚᱛᱮᱠᱴᱤ ᱡᱤᱱᱤᱥ ᱨᱮ ᱦᱩᱱᱟᱹᱝ ᱚᱱᱟ ᱵᱤᱨᱳᱫᱷ ᱫᱚᱨᱠᱟᱨ ᱪᱮ ᱵᱟᱝ ᱜᱮ? ᱠᱤᱱᱛᱩ ᱩᱱᱤ ᱚᱱᱟ ᱵᱟᱭ ᱵᱤᱨᱳᱫᱷᱮᱫ ᱛᱮ ᱟᱨᱦᱚᱸ ᱩᱱᱤ ᱵᱷᱤᱛᱨᱤ ᱠᱷᱚᱱ ᱦᱟᱱᱛᱮ ᱟᱡ ᱮ ᱜᱚᱲᱚ ᱥᱚᱯᱚᱦᱚᱫ ᱮ ᱮᱢᱟᱭ ᱠᱟᱱᱟ᱾ ᱛᱚ ᱱᱚᱣᱟ ᱫᱚ ᱟᱹᱞᱤᱧᱟᱜ ᱫᱨᱤᱥᱴᱤᱠᱳᱬ ᱦᱤᱥᱟᱹᱵ ᱛᱮᱫᱚ ᱱᱚᱣᱟ ᱡᱚᱛᱚ ᱦᱚᱲ ᱛᱮ ᱢᱮᱥᱟ ᱠᱟᱛᱮ ᱟᱹᱫᱤᱵᱟᱹᱥᱤ ᱠᱚ ᱚᱠᱟ ᱞᱮᱠᱟ ᱠᱚ ᱱᱤᱯᱟᱛᱚᱜᱼᱟ, ᱚᱱᱟ ᱨᱮᱭᱟᱜ ᱢᱤᱫᱴᱟᱝ ᱢᱩᱠᱷᱭᱚ ᱥᱚᱲᱚᱡᱚᱱᱛᱨᱚ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱱᱤᱱᱟᱹᱜ ᱜᱮ᱾ ᱪᱮᱫ ᱠᱚ ᱠᱩᱠᱞᱤ ᱠᱚ ᱛᱟᱦᱮᱱ ᱠᱷᱟᱱ ᱫᱚ ᱱᱟᱦᱟᱜ ᱢᱮᱥᱮᱡᱽ ᱢᱟᱫᱽᱫᱷᱚᱢ ᱛᱮᱵᱚ ᱵᱟᱰᱟᱭᱟ᱾